ᱢᱤᱫ ᱠᱚᱬ ᱨᱮᱵᱚᱱ ᱪᱟᱥᱟ᱾ ᱦᱳᱭ, ᱦᱳᱭ, ᱦᱳᱭ᱾ ᱫᱮ, ᱫᱮ, ᱥᱟᱵ ᱠᱚ, ᱫᱮ, ᱥᱟᱵ ᱠᱚ᱾ ᱦᱮᱞᱳ ᱜᱟᱛᱮ ᱠᱚ, ᱦᱮᱞᱳ ᱜᱟᱛᱮ ᱠᱚ, ᱤᱧᱟᱹᱜ ᱥᱟᱱᱛᱟᱲᱤ ᱵᱞᱚᱜ ᱥᱟᱹᱨᱤᱠᱟ ᱪᱮᱱᱮᱞ ᱥᱟᱱᱟᱢ ᱠᱚᱜᱮ ᱥᱟᱹᱜᱩᱱ ᱫᱟᱨᱟᱢ᱾ ᱧᱮᱞ ᱠᱚᱯᱮ, ᱛᱮᱦᱮᱧ ᱫᱚ ᱜᱚᱱᱚᱝ ᱞᱮ ᱤᱫᱤ ᱞᱟᱹᱜᱤᱫ ᱛᱮ ᱟᱹᱛᱩ ᱨᱤᱱ ᱜᱚᱜᱚ ᱛᱟᱠᱚ, ᱵᱩᱰᱤ ᱛᱟᱠᱚ ᱡᱚᱛᱚ ᱠᱚ ᱡᱟᱣᱨᱟ ᱟᱠᱟᱱᱟ, ᱢᱚᱬᱮ ᱦᱚᱲ᱾ ᱛᱚ ᱛᱮᱦᱮᱧ ᱫᱚ ᱜᱚᱱᱚᱝ ᱥᱤᱫᱤ ᱠᱟᱱᱟ, ᱚᱱᱟᱛᱮ ᱟᱞᱮ ᱚᱲᱟᱜ ᱨᱮ ᱯᱩᱨᱟᱹ ᱯᱮᱨᱮᱡ ᱪᱟᱵᱟ ᱟᱠᱟᱜᱼᱟ ᱠᱚ ᱟᱹᱛᱩ ᱨᱤᱱ ᱦᱚᱲ᱾ ᱱᱚᱜᱼᱚᱭ ᱱᱤᱛᱚᱜ ᱜᱚᱱᱚᱝ ᱥᱤᱫᱤ ᱞᱟᱹᱜᱤᱫ ᱛᱮ ᱡᱟᱦᱟᱸᱭ ᱠᱚ ᱦᱮᱡ ᱞᱮᱱ ᱛᱟᱦᱮᱸ ᱦᱟᱱᱟ ᱯᱟᱨᱚᱢ ᱠᱷᱚᱱ, ᱩᱱᱠᱩ ᱱᱤᱛᱚᱜ ᱠᱚ ᱫᱩᱲᱩᱵ ᱟᱠᱟᱱᱟ ᱢᱚᱬᱮ ᱦᱚᱲ, ᱦᱟᱸᱰᱮ ᱨᱤᱱ ᱢᱟᱹᱡᱷᱤ, ᱱᱚᱰᱮ ᱨᱤᱱ ᱢᱟᱹᱡᱷᱤ ᱢᱤᱞᱮ ᱡᱚᱛᱚ ᱦᱚᱲ ᱱᱤᱛᱚᱜ ᱜᱚᱱᱯᱚᱱ ᱞᱮᱠᱷᱟ ᱠᱷᱟᱹᱛᱤᱨ ᱠᱚ ᱫᱩᱲᱩᱵ ᱟᱠᱟᱱᱟ᱾ ᱛᱚ ᱪᱚᱞᱚ ᱧᱮᱞ ᱛᱟᱵᱚᱱ ᱯᱮ, ᱥᱟᱶᱛᱮ ᱛᱟᱦᱮᱱ ᱯᱮ, ᱚᱱᱟ ᱵᱞᱚᱜ ᱤᱱᱡᱚᱭ ᱛᱟᱵᱚᱱ ᱯᱮ᱾ ᱟᱫᱚ ᱱᱤᱛᱚᱜ ᱫᱚ ᱡᱮ ᱚᱠᱟ ᱟᱵᱚ ᱫᱮᱱᱟ ᱯᱟᱣᱱᱟ ᱢᱮᱱᱟᱜ ᱛᱟᱵᱚᱱ ᱫᱚ ᱠᱩᱲᱤ ᱜᱤᱫᱽᱨᱟᱹ, ᱟᱫᱚ ᱚᱱᱟ ᱫᱮᱱᱟ ᱯᱟᱣᱱᱟ ᱢᱟᱱᱮ 14 ᱱᱚᱢᱵᱚᱨ ᱢᱟᱹᱡᱷᱤ ᱦᱟᱲᱟᱢ ᱟᱨ ᱵᱟᱝ ᱦᱟᱱᱟ ᱯᱟᱨᱚᱢ ᱞᱟᱹᱴᱟᱹ ᱢᱟᱹᱡᱷᱤ ᱦᱟᱲᱟᱢ ᱩᱱᱤ ᱨᱮᱠᱤᱱ ᱫᱩᱲᱩᱵ ᱟᱠᱟᱱᱟ, ᱥᱟᱢᱟᱝ ᱫᱟᱯᱨᱟᱢ᱾ ᱟᱫᱚ ᱚᱱᱟᱜᱮ ᱱᱤᱛᱚᱜ ᱫᱚ ᱟᱵᱚ ᱫᱚᱵᱚᱱ ᱥᱟᱞᱟ ᱜᱚᱴᱟᱭᱟ ᱟᱨ ᱵᱚᱱ ᱞᱮᱠᱷᱟᱭᱟ᱾ ᱛᱟᱠᱷᱟᱱᱤᱧ ᱞᱟᱹᱭᱟᱢᱟ᱾ ᱵᱟᱹᱠᱤᱱ ᱠᱷᱚᱡ ᱟᱠᱟᱫᱼᱟ ᱦᱟᱸᱰᱮᱱ ᱠᱤᱱ ᱜᱟᱹᱰᱤ᱾ ᱛᱟᱦᱞᱮ ᱪᱮᱫ ᱞᱮᱠᱟ ᱵᱚᱱ ᱯᱟᱞᱟᱜᱼᱟ? ᱦᱳᱭ᱾ ᱛᱟᱦᱞᱮ ᱪᱮᱫ ᱞᱮᱠᱟ ᱵᱚᱱ ᱵᱟᱞᱟᱜᱼᱟ? ᱛᱟᱦᱞᱮ ᱢᱟ ᱟᱞᱮ ᱢᱟ ᱜᱚᱱᱚᱝ ᱦᱚᱸ ᱵᱟᱞᱮ ᱮᱢᱟ ᱯᱮᱭᱟ᱾ ᱵᱟᱞᱟ ᱥᱟᱠᱟ ᱡᱚᱠᱷᱚᱱ ᱵᱟᱵᱚᱱ ᱵᱟᱞᱟ ᱥᱟᱠᱟᱜ ᱠᱟᱱᱟ, ᱛᱟᱦᱞᱮ ᱜᱚᱱᱚᱝ ᱫᱚ ᱪᱮᱫᱟᱜ ᱞᱮ ᱮᱢᱚᱜᱼᱟ? ᱜᱚᱱᱚᱝ ᱫᱚ ᱚᱠᱚᱭ ᱯᱮ ᱤᱫᱤᱭᱟ? ᱚᱱᱟ ᱜᱮᱛᱚ ᱟᱵᱚᱣᱟᱜ ᱥᱮᱨᱣᱟ ᱛᱟᱵᱚᱱ᱾ ᱚᱱᱟᱜᱮ ᱚᱠᱟ ᱵᱤᱱ ᱞᱟᱹᱭ ᱠᱮᱫ ᱵᱟᱨᱭᱟ ᱠᱟᱛᱷᱟ ᱡᱚᱲ ᱡᱚᱲ, ᱚᱱᱟ ᱜᱮᱠᱚ ᱮᱯᱮᱢ ᱚᱱᱟᱜᱮ ᱦᱟᱱᱛᱮ ᱱᱟᱛᱮ᱾ ᱦᱮᱸ, ᱦᱟᱱᱛᱮ ᱱᱟᱛᱮ᱾ ᱚᱱᱟ ᱱᱤᱭᱚᱢ ᱜᱮ ᱱᱩᱠᱤᱱ ᱢᱟᱹᱡᱷᱤ ᱵᱟᱵᱟ ᱛᱟᱹᱠᱤᱱ ᱦᱚᱸ ᱵᱷᱚᱞ ᱵᱷᱟᱭ ᱛᱟᱹᱠᱤᱱ ᱦᱚᱸ ᱞᱟᱹᱭ ᱠᱮᱫᱟ᱾ ᱠᱟᱛᱷᱟ ᱨᱟᱠᱟᱵ ᱮᱱᱟ, ᱠᱟᱛᱷᱟ ᱵᱟᱝ ᱨᱟᱠᱟᱵ ᱮᱱᱟ᱾ ᱦᱳᱭ, ᱠᱟᱛᱷᱟ ᱵᱟᱝ ᱨᱟᱠᱟᱵ ᱮᱱᱟ᱾ ᱟᱫᱚ ᱚᱱᱟᱜᱮ ᱮᱛᱚᱢ ᱠᱟᱛᱮ ᱚᱱᱟᱜᱮ ᱠᱟᱛᱷᱟ ᱢᱟ ᱨᱟᱠᱟᱵ ᱠᱟᱱᱟ᱾ ᱟᱨ ᱵᱟᱠᱷᱟᱱ ᱫᱚ ᱱᱚᱣᱟ ᱡᱤᱱᱤᱥ ᱠᱟᱛᱷᱟ ᱢᱟ ᱵᱟᱝ ᱨᱟᱠᱟᱵ ᱠᱟᱱᱟ᱾ ᱟᱫᱚ ᱡᱚᱛᱚ ᱡᱤᱱᱤᱥ ᱜᱮ ᱮᱱᱟᱝ ᱨᱮ ᱱᱚᱰᱮᱱᱤᱡ ᱢᱟᱹᱡᱷᱤ ᱵᱟᱵᱟ, ᱚᱸᱰᱮᱱᱤᱡ ᱢᱟᱹᱡᱷᱤ ᱵᱟᱵᱟ ᱜᱟᱞᱢᱟᱨᱟᱣ᱾ ᱦᱟᱱᱤ, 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 ᱦᱟᱱᱤ᱾ ᱟᱪᱪᱷᱟ, ᱢᱚᱱᱛᱮ ᱨᱮ ᱪᱮᱫ ᱪᱚᱨᱚᱠ ᱮ ᱚᱰᱚᱠ ᱟᱠᱟᱫᱼᱟ, ᱟᱹᱰᱤ ᱪᱚᱨᱚᱠ᱾ ᱪᱮᱫ ᱪᱚᱨᱚᱠ ᱮ ᱚᱰᱚᱠ ᱟᱠᱟᱫᱼᱟ᱾ ᱟᱹᱰᱤ ᱪᱚᱨᱚᱠ ᱢᱮᱱᱟᱭᱟ ᱵᱚᱨᱥᱟ ᱨᱮ᱾ ᱫᱩᱲᱩᱵ ᱟᱠᱟᱱᱟ, ᱵᱚᱦᱚᱜ ᱛᱮᱫ ᱚᱰᱚᱠ ᱟᱠᱟᱱᱟ᱾ ᱦᱳᱭ᱾ ᱧᱮᱞᱚᱜ ᱠᱟᱱᱟ, ᱛᱩᱞᱟᱹᱣ ᱢᱮ ᱥᱮ ᱩᱱᱤ ᱥᱤᱢ ᱪᱮᱫ ᱪᱚᱨᱚᱠ ᱠᱚ ᱤᱭᱟᱹ ᱠᱟᱫᱮᱭᱟ᱾ ᱪᱮᱫ? ᱦᱮᱸ? ᱜᱟᱰᱟᱨ, ᱜᱟᱰᱟᱨ, ᱜᱟᱰᱟᱨ ᱞᱮᱠᱟᱱᱟᱜ ᱦᱩᱭᱩᱜᱼᱟ, ᱜᱟᱰᱟᱨ ᱞᱮᱠᱟᱱᱟᱜ᱾ ᱟᱹᱞᱩ ᱠᱚ ᱟᱨ ᱵᱮᱸᱜᱟᱲ ᱠᱚ᱾ ᱱᱚᱜᱼᱚ ᱱᱤᱛᱚᱜ ᱦᱟᱱᱟ ᱯᱟᱨᱚᱢ ᱨᱤᱱ ᱦᱚᱲ, ᱱᱚᱰᱮᱱᱤᱡ ᱢᱟᱹᱡᱷᱤ ᱦᱟᱲᱟᱢ, ᱛᱚ ᱱᱚᱜᱼᱚ ᱱᱤᱛᱚᱜ ᱱᱚᱜᱼᱚᱭ ᱪᱟᱞᱟᱭ ᱠᱟᱱᱟᱭ ᱥᱟᱥᱟᱝ ᱫᱷᱩᱛᱤ᱾ ᱟᱨ ᱱᱚᱰᱮᱱᱤᱡ ᱡᱟᱦᱟᱸᱭ ᱟᱞᱮ ᱟᱹᱛᱩ ᱨᱤᱱᱤᱡ ᱡᱟᱦᱟᱸᱭ ᱜᱮ ᱢᱤᱫ ᱦᱚᱲ, ᱡᱚᱜᱽ ᱢᱟᱹᱡᱷᱤ ᱦᱳᱠ, ᱜᱚᱰᱮᱛ ᱢᱟᱹᱡᱷᱤ ᱦᱳᱠ, ᱡᱟᱦᱟᱸᱭ ᱜᱮ, ᱦᱟᱸᱰᱮᱱᱤᱡ ᱢᱟᱹᱡᱷᱤ ᱦᱟᱲᱟᱢ ᱯᱟᱹᱨᱤ ᱢᱟᱱᱮ ᱪᱟᱞᱟᱭᱟᱭ ᱫᱷᱩᱛᱤ᱾ ᱛᱚ ᱱᱚᱜᱼᱚ ᱱᱤᱛᱚᱜ ᱢᱟᱱᱮ ᱫᱮᱱᱟ ᱯᱟᱣᱱᱟ ᱪᱟᱹᱞᱩᱜ ᱠᱟᱱᱟ᱾ ᱛᱚ ᱪᱚᱞᱚ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱞᱚᱜ ᱤᱱᱡᱚᱭ ᱛᱟᱵᱚᱱ ᱯᱮ᱾ ᱚᱱᱟ ᱫᱚ ᱵᱟᱦᱟ ᱥᱟᱶ ᱥᱟᱶ ᱮᱠᱥᱴᱨᱟ ᱠᱚ ᱮᱢᱟ᱾ ᱦᱳᱭ, ᱦᱳᱭ, ᱮᱠᱥᱴᱨᱟ ᱠᱚ ᱮᱢᱟ ᱠᱚᱣᱟ, ᱚᱱᱟ ᱠᱚᱫᱚ ᱵᱟᱝ᱾ ᱦᱳᱭ, ᱨᱟᱭᱵᱟᱨ ᱵᱟᱠᱷᱨᱟ, ᱦᱳᱭ᱾ ᱦᱮᱞᱳ ᱜᱟᱛᱮ ᱠᱚ, ᱟᱨ ᱧᱮᱞᱮ ᱯᱮ ᱱᱩᱭ ᱛᱚᱨᱚᱝ ᱵᱚᱨᱥᱟ ᱮᱸᱜᱟ ᱱᱚᱰᱮ ᱨᱤᱱ ᱦᱚᱲ ᱠᱚ ᱪᱟᱞᱟᱣ ᱠᱟᱱᱟ᱾ ᱛᱤᱱᱟᱹᱜ ᱜᱟᱱᱮ ᱵᱚᱨᱥᱤ ᱵᱤᱞᱤ ᱠᱟᱜᱼᱟ, ᱧᱮᱞ ᱯᱮ᱾ ᱦᱳᱭ, ᱦᱳᱭ, ᱵᱚᱨᱥᱤ ᱮᱸᱜᱟ ᱛᱤᱱᱟᱹᱜ ᱜᱟᱱᱮ ᱵᱤᱞᱤ ᱠᱟᱜᱼᱟ, ᱧᱮᱞ ᱯᱮ᱾ ᱛᱚ ᱱᱚᱜᱼᱚ ᱱᱚᱝᱠᱟ ᱠᱟᱛᱮ ᱢᱟᱱᱮ ᱟᱹᱰᱤ ᱨᱚᱲ ᱜᱮ ᱢᱟᱱᱮ ᱫᱮᱱᱟ ᱯᱟᱣᱱᱟ ᱪᱟᱹᱞᱩᱜ ᱠᱟᱱᱟ ᱱᱚᱜᱼᱚᱭ ᱱᱤᱛᱚᱜ᱾ ᱛᱚ ᱱᱚᱜᱼᱚᱭ ᱱᱤᱛᱚᱜ ᱫᱚ ᱧᱮᱞ ᱯᱮ ᱛᱤᱱ ᱥᱮᱬᱟ ᱵᱚᱨᱥᱤ ᱮᱸᱜᱟ ᱠᱚ ᱟᱹᱜᱩ ᱠᱟᱫᱮ ᱥᱟᱶᱛᱮ ᱵᱤᱞᱤ ᱦᱚᱸ᱾ ᱵᱤᱞᱤ ᱫᱚ ᱵᱟᱝ ᱠᱟᱱᱟ, ᱟᱺᱜᱩᱨ ᱠᱟᱱᱟ᱾ ᱧᱩᱢ ᱞᱮᱱᱟ ᱡᱟᱦᱟᱸ᱾ ᱟᱹᱞᱩ ᱞᱮᱠᱟ ᱵᱮᱞᱮ ᱟᱵᱚ ᱱᱚᱛᱮᱱ ᱠᱚ ᱥᱤᱢ ᱟᱞᱟᱫᱟ ᱠᱚ ᱵᱤᱞᱤᱭᱟ, ᱚᱱᱛᱮᱱ ᱠᱚ ᱥᱤᱢ ᱮ ᱵᱩᱰᱷᱤ, ᱞᱚᱴᱟ ᱫᱟᱜ ᱱᱚᱛᱮ, ᱱᱚᱛᱮ᱾ ᱪᱮᱫ ᱠᱚ ᱮᱢᱮᱭᱟ? ᱤᱭᱟᱹ ᱠᱷᱤᱪᱩᱲᱤᱭᱟᱜ ᱢᱮ᱾ ᱚᱱᱟ ᱤᱭᱟᱹ ᱛᱟᱞᱟ ᱨᱮ᱾ ᱟᱨ ᱵᱟᱨᱭᱟ ᱜᱟᱱ ᱵᱤᱥᱠᱩᱴ ᱟᱹᱜᱩᱭ ᱢᱮ᱾ ᱮ ᱵᱩᱰᱷᱤ, ᱱᱟᱭ, ᱱᱟᱭ᱾ ᱮ ᱵᱩᱰᱷᱤ, ᱱᱟᱭ᱾ ᱵᱟᱹᱵᱩ, ᱫᱟᱜ ᱚᱰᱚᱠ ᱠᱚᱣᱟ᱾ ᱟᱯᱟ ᱵᱟᱨᱮ᱾ ᱚᱱᱟ ᱨᱮᱜᱮ ᱥᱟᱯᱷᱟ ᱠᱟᱜ ᱢᱮ᱾ ᱵᱟᱵᱚᱱ ᱠᱷᱩᱞᱟᱹᱣᱟ᱾ ᱧᱮᱞ ᱟᱯᱮ ᱥᱮ᱾ ᱚᱱᱟ ᱦᱚᱸ᱾ ᱚᱱᱟ ᱫᱚ ᱟᱨᱦᱚᱸ ᱦᱟᱢᱟᱞ ᱢᱤᱫ ᱠᱚᱬ ᱨᱮᱵᱚᱱ ᱪᱟᱥᱟ᱾ ᱦᱳᱭ, ᱦᱳᱭ, ᱦᱳᱭ᱾ ᱫᱮ, ᱫᱮ, ᱥᱟᱵ ᱠᱚ, ᱫᱮ, ᱥᱟᱵ ᱠᱚ᱾ ᱵᱟᱹᱴᱤ ᱨᱮ, ᱤᱭᱟᱹ ᱠᱮᱜ ᱟᱢ, ᱫᱮ, ᱥᱟᱵ ᱠᱚ᱾ ᱵᱟᱹᱴᱤ ᱨᱮ, ᱵᱟᱹᱴᱤ ᱨᱮ᱾ ᱚᱱᱟ, ᱚᱱᱟ, ᱚᱱᱟ᱾ ᱯᱩᱱᱭᱟᱹ ᱴᱟᱹᱴᱤᱭᱟᱹ ᱵᱟᱝ ᱥᱮ ᱱᱚᱣᱟ? ᱯᱩᱱᱭᱟᱹ ᱴᱟᱹᱴᱤᱭᱟᱹ ᱯᱮᱭᱟ ᱜᱮ᱾ ᱦᱮᱸ, ᱦᱮᱸ, ᱵᱟᱹᱲᱛᱤ ᱥᱟᱞᱟᱜ ᱴᱟᱹᱴᱤᱭᱟᱹ ᱢᱮᱱᱟᱜᱼᱟ᱾ ᱜᱤᱞᱟᱹᱥ ᱠᱚ ᱟᱹᱜᱩᱭ ᱯᱮ᱾ ᱯᱞᱟᱥᱴᱤᱠ ᱜᱤᱞᱟᱹᱥ᱾ ᱦᱟᱸᱰᱮ ᱦᱟᱸᱰᱮ ᱢᱮᱱᱟᱜᱼᱟ᱾ ᱧᱩᱭ ᱞᱟᱹᱜᱤᱫ᱾ ᱱᱚᱣᱟ ᱫᱚ ᱨᱟᱯᱟᱜ ᱛᱮᱨᱯᱚᱞ ᱛᱚ, ᱠᱮᱴᱮᱡ ᱜᱮ ᱱᱟᱥᱮ ᱱᱚᱣᱟ ᱠᱚ ᱵᱤᱱ ᱢᱮᱥᱟᱭᱟ? ᱟᱹᱜᱩᱣᱟᱜ ᱢᱮ, ᱟᱹᱜᱩᱣᱟᱜ ᱢᱮ᱾ ᱮᱴᱟᱜ ᱤᱧ ᱟᱹᱜᱩᱭᱟ? ᱱᱚᱜᱼᱚ ᱱᱤᱛᱚᱜ ᱜᱚᱱᱯᱚᱱ ᱞᱮᱠᱷᱟ ᱫᱚ ᱪᱟᱵᱟᱭᱮᱱᱟ, ᱟᱫᱚ ᱱᱤᱛᱚᱜ ᱫᱚ ᱡᱚᱢ ᱧᱩ ᱥᱮᱱ ᱢᱚᱦᱰᱟ ᱞᱟᱹᱜᱤᱫ ᱠᱷᱟᱹᱛᱤᱨ ᱛᱮ ᱨᱟᱠᱟᱵ ᱠᱟᱱᱟ ᱠᱚ᱾ ᱛᱚ ᱢᱟ ᱮᱱᱠᱷᱟᱱ ᱱᱚᱣᱟ ᱵᱞᱚᱜ ᱠᱩᱥᱤᱭᱟᱜ ᱠᱷᱟᱱ like, comment, share and subscribe ᱛᱟᱵᱚᱱ ᱯᱮ᱾ ᱛᱚ ᱱᱮᱠᱥᱴ ᱵᱞᱚᱜ ᱨᱮᱵᱚᱱ ᱧᱟᱯᱟᱢ ᱠᱟᱱᱟ᱾ ᱴᱟᱴᱟ, ᱡᱚᱦᱟᱨ᱾